ᱜᱩᱰ ᱢᱚᱨᱱᱤᱝ ᱮᱵᱷᱨᱤᱣᱟᱱ᱾ ᱛᱚ ᱥᱮᱛᱟᱜ ᱛᱚᱨᱟ ᱡᱚᱜ ᱡᱷᱟᱲ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱫᱚ ᱤᱥᱤᱱ ᱵᱟᱥᱟᱝ ᱠᱟᱹᱢᱤ ᱠᱚᱜᱮ ᱱᱟᱦᱟᱜ ᱤᱧ ᱛᱚᱨᱟᱣ ᱛᱟᱵᱚᱱ ᱞᱟᱹᱜᱤᱫ᱾ ᱟᱨ ᱛᱮᱦᱮᱧ ᱫᱚ ᱦᱩᱲᱩ ᱠᱟᱹᱴᱤᱡ ᱤᱧ ᱦᱮᱰᱮᱡ ᱞᱟᱹᱜᱤᱫ, ᱪᱮᱫᱟᱜ ᱥᱮ ᱠᱩᱱᱟᱹᱢᱤ ᱦᱚᱸ ᱪᱟᱵᱟᱭᱮᱱᱟ, ᱯᱟᱨᱚᱢᱮᱱᱟ᱾ ᱛᱚ ᱵᱟᱨᱭᱟ ᱪᱩᱞᱦᱟᱹ ᱛᱤᱧ, ᱟᱨ ᱱᱚᱣᱟ ᱫᱷᱟᱨᱮ ᱨᱮᱱᱟᱜ ᱫᱚ ᱠᱟᱹᱡ ᱵᱩᱲᱟᱹ ᱧᱚᱜ ᱠᱟᱱᱟ, ᱥᱚᱸᱰᱷᱚ ᱢᱤᱫ ᱫᱤᱱᱮ ᱵᱚᱞᱚ ᱞᱮᱱᱟ, ᱯᱩᱨᱟᱹ ᱞᱮᱵᱮᱫ ᱯᱩᱴᱩᱨ ᱪᱟᱵᱟ ᱟᱠᱟᱫᱼᱟ᱾ ᱛᱚ ᱵᱟᱨᱭᱟ ᱪᱩᱞᱦᱟᱹ ᱵᱮᱱᱟᱣ ᱟᱠᱟᱫ ᱟᱹᱧ, ᱚᱱᱟ ᱪᱤᱠᱟᱹ ᱠᱤ ᱫᱟᱠᱟ ᱦᱚᱸ ᱟᱨ ᱦᱩᱲᱩ ᱦᱮᱰᱮᱡ ᱛᱤᱠᱤ ᱠᱚᱦᱚᱸ ᱢᱤᱫ ᱡᱚᱠᱷᱟ ᱛᱤᱧ ᱥᱩᱵᱤᱫᱷᱟᱜ ᱢᱟ ᱢᱮᱱᱛᱮ᱾ ᱛᱚ ᱵᱟᱱᱟᱨ ᱪᱩᱞᱦᱟᱹ ᱜᱮ ᱛᱮᱦᱮᱧ ᱫᱚ ᱱᱟᱦᱟᱜ ᱤᱧ ᱞᱩᱸᱰᱟᱹ ᱠᱟᱜ ᱠᱟᱱᱟ᱾ ᱫᱤᱱ ᱜᱮ ᱞᱩᱸᱰᱟᱹ ᱫᱩᱧ ᱞᱩᱸᱰᱟᱹᱭ ᱜᱮᱭᱟ, ᱛᱚ ᱛᱮᱦᱮᱧ ᱫᱚ ᱱᱟᱦᱟᱜ ᱵᱟᱱᱟᱨ ᱪᱩᱞᱦᱟᱹ ᱨᱤᱧ ᱪᱚᱸᱫᱟᱭ ᱞᱟᱹᱜᱤᱫ᱾ ᱛᱚ ᱵᱟᱱᱟᱨ ᱪᱩᱞᱦᱟᱹ ᱨᱮᱱᱟᱜ ᱞᱩᱸᱰᱟᱹ ᱠᱟᱹᱢᱤ ᱠᱚ ᱪᱟᱵᱟ ᱵᱟᱲᱟ ᱠᱟᱛᱮ ᱢᱤᱫ ᱯᱟᱥᱴᱟ ᱨᱮ ᱦᱩᱲᱩ ᱟᱨ ᱢᱤᱫ ᱯᱟᱥᱴᱟ ᱨᱮᱫᱚ ᱫᱟᱠᱟᱧ ᱪᱚᱸᱫᱟ ᱠᱮᱜᱼᱟ᱾ ᱟᱨ ᱫᱟᱠᱟ ᱫᱚ ᱟᱹᱰᱤ ᱠᱟᱹᱡ ᱥᱮᱬᱟ ᱰᱮᱠᱪᱤ ᱨᱮᱜᱮᱧ ᱪᱚᱸᱫᱟ ᱠᱮᱜᱼᱟ, ᱪᱮᱫᱟᱜ ᱥᱮ ᱛᱮᱦᱮᱧ ᱫᱚ ᱢᱩᱞᱤᱭᱟᱹ ᱠᱚᱠᱚ ᱦᱮᱡ ᱟᱠᱟᱱ ᱛᱟᱞᱮᱭᱟ᱾ ᱛᱚ ᱚᱱᱟ ᱪᱤᱠᱟᱹ ᱥᱮᱬᱟ ᱦᱟᱜ ᱨᱮ, ᱟᱨ ᱦᱩᱲᱩ ᱫᱚ ᱢᱤᱫ ᱡᱮᱠᱷᱟ ᱨᱮᱜᱮ ᱴᱷᱮᱠᱟ ᱛᱮ ᱵᱟᱝ ᱫᱩᱞ ᱠᱟᱛᱮ ᱵᱚᱥᱛᱟ ᱛᱮᱜᱮ ᱛᱩᱞ ᱠᱟᱛᱮᱧ ᱫᱩᱞ ᱠᱮᱜᱼᱟ, ᱪᱮᱫᱟᱜ ᱥᱮ ᱥᱚᱢᱚᱭ ᱦᱚᱸ ᱠᱟᱹᱡ ᱵᱟᱧᱪᱟᱣ ᱨᱮᱱᱟᱜ ᱛᱟᱦᱮᱸ ᱠᱟᱱᱟ᱾ ᱛᱚ ᱱᱚᱛᱮ ᱨᱮ ᱱᱚᱣᱟ ᱪᱚᱸᱫᱟ ᱠᱚᱧ ᱪᱚᱸᱫᱟ ᱦᱚᱴᱚ ᱠᱟᱜ ᱛᱮ ᱚᱲᱟᱜ ᱥᱮᱱ ᱨᱮ ᱨᱳᱥᱳᱭ ᱵᱟᱥᱚᱭ ᱡᱟᱦᱟᱱᱟᱜ ᱩᱛᱩ ᱠᱚ ᱪᱚᱸᱫᱟ ᱨᱮᱱᱟᱜ ᱛᱟᱦᱮᱸ ᱠᱟᱱ ᱛᱤᱧᱟᱹ, ᱚᱱᱟᱧ ᱪᱚᱸᱫᱟ ᱠᱮᱜᱼᱟ᱾ ᱛᱚ ᱢᱤᱫᱴᱟᱝ ᱱᱟᱣᱟ ᱯᱷᱚᱲᱚ ᱛᱮᱦᱮᱧ ᱫᱚ, ᱱᱚᱣᱟ ᱫᱚ ᱪᱮᱫ ᱠᱚ ᱢᱮᱛᱟᱜᱼᱟ ᱢᱟᱥᱮ? ᱯᱤᱸᱰᱟᱹᱨ᱾ ᱛᱚ ᱱᱚᱣᱟ ᱯᱤᱸᱰᱟᱹᱨ ᱜᱮ, ᱟᱨ ᱵᱟᱹᱧ ᱵᱟᱲᱟᱭᱟ ᱪᱮᱫ ᱞᱮᱠᱟ ᱠᱚ ᱩᱛᱩᱭᱟ᱾ ᱛᱚ ᱟᱭᱳ ᱠᱩᱞᱤᱭᱟᱛᱮᱧ ᱩᱛᱩᱭᱮᱫ ᱛᱟᱦᱮᱱ, ᱛᱚ ᱟᱭᱳᱭ ᱞᱟᱹᱭ ᱟᱹᱫᱤᱧᱟ, "ᱦᱚᱭᱚ ᱧᱚᱜ ᱟᱛᱮ, ᱵᱷᱟᱯ ᱧᱚᱜ ᱟᱛᱮ ᱩᱛᱩᱭ ᱵᱤᱱ᱾" ᱛᱚ ᱴᱷᱤᱠ ᱜᱮᱭᱟ, ᱯᱷᱟᱥᱴ ᱴᱟᱭᱤᱢ ᱩᱛᱩ ᱦᱩᱭᱩᱜ ᱠᱟᱱᱟ, ᱵᱟᱝ ᱵᱟᱲᱟᱭᱟᱛᱮ᱾ ᱛᱚ ᱚᱠᱚᱭ ᱠᱚ ᱵᱩᱨᱩ ᱫᱤᱥᱚᱢ ᱨᱮᱱ ᱠᱟᱱᱟ ᱯᱮ ᱱᱟᱦᱟᱜ, ᱠᱟᱹᱴᱤᱡ ᱞᱟᱹᱭ ᱛᱟᱵᱚᱱ ᱯᱮ ᱠᱤ ᱪᱮᱫ ᱞᱮᱠᱟ ᱠᱚ ᱩᱛᱩᱭᱟᱠᱚ᱾ ᱟᱨ ᱟᱞᱮ ᱢᱟ ᱥᱟᱞᱟᱥ ᱡᱚᱢ ᱦᱚᱲ ᱠᱟᱱᱟᱞᱮ, ᱛᱚ ᱡᱟᱦᱟᱸ ᱞᱮᱠᱟ ᱞᱟᱹᱭ ᱟᱹᱫᱤᱧᱟ ᱟᱭᱳ, ᱚᱱᱠᱟ ᱜᱤᱧ ᱩᱛᱩ ᱠᱮᱜᱼᱟ, ᱦᱚᱭᱚ ᱵᱟᱲᱟ ᱟᱛᱮ, ᱵᱷᱟᱯ ᱟᱛᱮ᱾ ᱟᱨ ᱱᱚᱛᱮ ᱨᱮᱫᱚ ᱵᱤᱴᱤ ᱟᱨ ᱟᱡ ᱫᱟᱫᱩ, ᱢᱟᱱᱮ ᱵᱟᱵᱟ, ᱩᱱᱠᱤᱱ ᱠᱤᱱ, ᱵᱟᱵᱟᱭ ᱤᱨᱮᱜᱼᱟᱭ ᱟᱨ ᱟᱡ ᱮ ᱮᱢᱟᱭ ᱠᱟᱱᱟᱭ, ᱢᱟᱱᱮ ᱪᱷᱟᱹᱱᱤ ᱜᱮᱫᱮᱫ ᱛᱟᱦᱮᱱ, ᱟᱨ ᱵᱤᱴᱤ ᱫᱚ ᱩᱢ ᱯᱷᱟᱨᱪᱟ ᱦᱮᱡ ᱠᱟᱛᱮ ᱱᱚᱛᱮ ᱨᱮᱫᱚ ᱡᱚᱢᱤᱧ ᱮᱢ ᱟᱠᱟᱫᱮᱭᱟ᱾ ᱟᱨ ᱡᱚᱛᱚᱢ ᱵᱟᱪᱷᱟᱣ ᱜᱤᱰᱤ ᱠᱟᱜ ᱫᱚ, ᱪᱮᱫ ᱮᱢ ᱡᱚᱢᱟ? ᱪᱮᱫ ᱦᱚᱸ ᱵᱟᱢ ᱠᱩᱥᱤᱭᱟᱜ ᱠᱟᱱᱟ? ᱚᱱᱟ ᱵᱮᱸᱜᱟᱲ ᱫᱚ ᱢᱤᱫ ᱫᱷᱟᱨᱮ ᱥᱟᱦᱟᱭ ᱢᱮ, ᱚᱸᱰᱮ ᱜᱮ ᱢᱮᱱᱟᱜ ᱫᱚ ᱚᱱᱟ ᱯᱤᱸᱰᱟᱹᱨ ᱦᱚᱸ᱾ ᱯᱤᱸᱰᱟᱹᱨ, ᱚᱱᱟ ᱟᱹᱞᱩ ᱞᱮᱠᱟ ᱧᱮᱞᱚᱜ ᱠᱟᱱᱟ, ᱚᱱᱟ ᱫᱚ ᱯᱤᱸᱰᱟᱹᱨ ᱠᱟᱱᱟ᱾ ᱯᱤᱸᱰᱟᱹᱨ ᱠᱟᱱᱟ ᱚᱱᱟ ᱫᱚ᱾ ᱚᱱᱟ ᱫᱚ ᱚᱸᱰᱮ ᱜᱮ ᱵᱮᱸᱜᱟᱲᱮᱢ ᱜᱤᱰᱤ ᱠᱮᱫ ᱫᱚ᱾ ᱚᱱᱟ ᱫᱚ ᱵᱮᱸᱜᱟᱲ ᱠᱟᱱᱟ᱾ ᱦᱳᱭ, ᱦᱳᱭ, ᱚᱱᱟ ᱫᱚ ᱯᱤᱸᱰᱟᱹᱨ ᱠᱟᱱᱟ᱾ ᱛᱟᱦᱮᱸ ᱦᱚᱪᱚᱣᱟᱜ ᱢᱮ, ᱵᱟᱱᱟᱨ ᱛᱤ ᱛᱮᱫᱚ ᱵᱟᱠᱚ ᱤᱭᱟᱹᱭᱟ᱾ ᱥᱤᱵᱤᱞᱟ? ᱦᱳ᱾ ᱟᱨ ᱛᱮᱦᱮᱧ ᱫᱚ ᱩᱢ ᱯᱷᱟᱨᱪᱟ ᱵᱟᱲᱟ ᱠᱟᱛᱮ, ᱦᱚᱞᱟ ᱡᱟᱦᱟᱱᱟᱜ ᱤᱧ ᱟᱛᱟ ᱞᱮᱫ ᱛᱟᱵᱚᱱ ᱛᱟᱦᱮᱱ, ᱚᱱᱟ ᱫᱟᱹᱞ ᱜᱤᱧ ᱨᱤᱫᱮᱜᱼᱟ᱾ ᱛᱚ 10 ᱠᱤᱞᱳ ᱜᱟᱱᱤᱧ ᱟᱛᱟ ᱞᱮᱫ ᱛᱟᱦᱮᱱ, ᱚᱱᱟ ᱵᱷᱤᱛᱤᱨ ᱠᱷᱚᱱᱟᱜ ᱛᱮᱦᱮᱧ ᱫᱚ ᱱᱤᱛᱚᱜ ᱨᱤᱫ ᱛᱮᱫᱚ ᱱᱟᱦᱟᱜ ᱤᱱᱟᱹ 4 ᱠᱤᱞᱳ ᱜᱟᱱ ᱱᱟᱦᱟᱜ ᱤᱧ ᱨᱤᱫ ᱫᱟᱲᱮᱭᱟᱜ ᱞᱮᱠᱟᱧ ᱵᱩᱡᱷᱟᱹᱣᱮᱫᱼᱟ᱾ ᱛᱚ ᱤᱱᱟᱹᱜ ᱜᱟᱱ ᱜᱮ ᱯᱟᱞᱮᱱᱤᱧ ᱨᱤᱫᱟ ᱱᱟᱦᱟᱜ᱾ ᱟᱨ ᱛᱟᱭᱚᱢ ᱛᱮ ᱜᱟᱯᱟ ᱠᱚᱥᱮᱱ ᱟᱨᱚᱧ ᱨᱤᱫ ᱪᱟᱵᱟᱭᱟ, ᱛᱚ ᱵᱟᱹᱭ ᱵᱟᱹᱭ ᱛᱮ᱾ ᱟᱨ ᱡᱟᱱᱛᱮ ᱫᱷᱤᱨᱤ ᱵᱟᱹᱪᱩᱜ ᱟᱱ ᱠᱷᱟᱹᱛᱤᱨ ᱛᱮ ᱜᱩᱲᱜᱩᱨᱤᱡ ᱫᱷᱤᱨᱤ ᱛᱮ ᱱᱟᱦᱟᱜ ᱫᱟᱹᱞ ᱦᱩᱭᱩᱜ ᱠᱟᱱᱟ᱾ ᱛᱚ ᱛᱮᱦᱮᱧ ᱟᱹᱰᱤ ᱫᱩᱠ ᱦᱚᱸ ᱵᱩᱡᱷᱟᱹᱜ ᱠᱟᱱᱟ ᱠᱤ ᱯᱞᱮᱱ ᱠᱨᱚᱥ ᱛᱮ ᱟᱹᱰᱤᱜᱟᱱ ᱦᱚᱲ ᱠᱚ ᱜᱚᱡ ᱮᱱᱟ ᱠᱚ, ᱱᱤᱭᱩᱡᱽ ᱨᱮ ᱧᱮᱞ ᱟᱛᱮ ᱵᱟᱲᱟᱭᱚᱜ ᱠᱟᱱᱟ᱾ ᱟᱨ ᱢᱤᱫᱴᱟᱝ ᱦᱚᱲ ᱫᱚ ᱡᱤᱣᱮᱫ ᱢᱮᱱᱟᱭ ᱜᱮᱭᱟ, ᱛᱚ ᱵᱷᱟᱹᱵᱤ ᱯᱮ ᱟᱹᱰᱤ ᱞᱚᱠᱤ ᱜᱮᱭᱟ᱾ ᱛᱚ ᱪᱟᱸᱫᱳ ᱵᱚᱸᱜᱟ ᱛᱤᱱᱨᱮ ᱪᱮᱫ ᱮ ᱪᱤᱠᱟᱹᱭᱟ ᱚᱱᱟ ᱢᱟ ᱚᱠᱚᱭ ᱦᱚᱸ ᱵᱟᱵᱚ ᱵᱟᱲᱟᱭᱟ᱾ ᱛᱚ ᱡᱟᱭᱦᱳᱠ, ᱪᱟᱸᱫᱳ ᱵᱚᱸᱜᱟ ᱟᱥᱤᱥ ᱛᱷᱩᱢ ᱫᱟᱲᱮ ᱛᱮ ᱩᱱᱤ ᱡᱤᱣᱮᱫ ᱜᱮ ᱨᱩᱣᱟᱹᱲ ᱦᱮᱡ ᱮᱱᱟ᱾ ᱟᱨ ᱪᱟᱸᱫᱳ ᱵᱚᱸᱜᱟ ᱴᱷᱮᱱ ᱥᱟᱭ ᱥᱟᱭ ᱥᱟᱨᱦᱟᱣ ᱟᱠᱚ ᱦᱚᱲ ᱚᱲᱟᱜ ᱠᱚᱨᱮᱱ ᱦᱚᱲ ᱠᱚ᱾ ᱟᱨ ᱤᱧ ᱫᱚ ᱱᱟᱦᱟᱜ ᱱᱤᱛᱚᱜ ᱫᱚ ᱱᱟᱦᱟᱜ ᱱᱚᱣᱟ ᱠᱚ ᱨᱤᱫ ᱪᱟᱵᱟ ᱵᱟᱲᱟ ᱠᱟᱛᱮ ᱮᱱᱟᱝ ᱡᱟᱦᱟᱸ ᱦᱩᱲᱩᱧ ᱵᱷᱟᱯ ᱞᱮᱫ ᱛᱟᱵᱚᱱ ᱛᱟᱦᱮᱱ, ᱚᱱᱟ ᱜᱮ ᱱᱟᱦᱟᱜ ᱤᱧ ᱛᱤᱠᱤ ᱞᱟᱹᱜᱤᱫ᱾ ᱟᱨ ᱱᱚᱝᱠᱟ ᱜᱮ ᱛᱮᱦᱮᱧᱟᱜ ᱫᱤᱱ ᱛᱤᱧ ᱫᱚ ᱠᱷᱟᱸᱰᱟᱣ ᱮᱱᱟ, ᱟᱨ ᱟᱹᱰᱤ ᱵᱮᱥ ᱛᱮᱜᱮ ᱠᱷᱟᱸᱰᱟᱣ ᱮᱱᱟ᱾ ᱛᱚ ᱡᱟᱦᱟᱸᱭ ᱠᱚ ᱵᱷᱤᱭᱩᱣᱟᱨᱥ ᱠᱚ ᱢᱮᱱᱟᱜ ᱯᱮ ᱛᱤᱧᱟ, ᱱᱤᱛᱚᱜ ᱚᱱᱠᱟ ᱵᱷᱤᱰᱤᱭᱳ ᱵᱟᱹᱧ ᱠᱨᱤᱭᱮᱴ ᱫᱟᱲᱮᱭᱟᱜ ᱠᱟᱱ ᱛᱟᱵᱚᱱᱟ, ᱟᱨ ᱡᱟᱦᱟᱸ ᱜᱮ ᱵᱷᱤᱰᱤᱭᱳᱧ ᱠᱨᱤᱭᱮᱴᱮᱜᱼᱟ, ᱠᱟᱹᱴᱤᱡ ᱥᱟᱯᱳᱨᱴ ᱮᱢᱟᱹᱧ ᱛᱟᱵᱚᱱ ᱯᱮ᱾ ᱟᱯᱮ ᱠᱚᱣᱟᱜ ᱥᱟᱯᱳᱨᱴ ᱟᱹᱰᱤ ᱡᱳᱨ ᱞᱟᱹᱠᱛᱤᱭᱟ ᱞᱟᱭᱤᱯᱷ ᱨᱮ, ᱢᱟᱱᱮ ᱠᱨᱤᱭᱮᱴᱚᱨ ᱦᱤᱥᱟᱹᱵ ᱛᱮᱫᱚ᱾ ᱛᱚ ᱢᱤᱫᱴᱟᱝ ᱠᱨᱤᱭᱮᱴᱚᱨ ᱨᱮᱱ ᱫᱚ ᱡᱟᱦᱟᱸ ᱛᱤᱱᱟᱹᱜ ᱥᱟᱯᱳᱨᱴᱟᱨ ᱵᱟᱝ ᱵᱷᱤᱭᱩᱣᱟᱨᱥ ᱠᱚ ᱛᱟᱦᱮᱱᱟ, ᱩᱱᱟᱹᱜ ᱜᱮ ᱩᱱᱤ ᱫᱚ ᱥᱟᱠᱥᱮᱥ ᱟᱠᱟᱱᱟᱭ ᱢᱮᱱᱛᱮ ᱵᱟᱲᱟᱭᱚᱜᱼᱟ ᱱᱚᱣᱟ ᱥᱳᱥᱟᱞ ᱢᱤᱰᱤᱭᱟ ᱠᱷᱮᱛᱨᱚ ᱨᱮᱫᱚ᱾ ᱛᱚ ᱟᱯᱮ ᱠᱚᱣᱟᱜ ᱥᱟᱯᱳᱨᱴ ᱡᱚᱨᱩᱨᱤ ᱜᱮᱭᱟ᱾